ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱚ ᱡᱷᱟᱲᱠᱷᱚᱸᱰ ᱨᱮᱱ ᱵᱟᱨᱭᱟ ᱴᱟᱭᱜᱟᱨ ᱟᱨ ᱢᱤᱫᱴᱮᱱ ᱥᱮᱨᱱᱤ ᱵᱟᱠᱷᱨᱟ ᱛᱮ ᱯᱩᱨᱟᱹ ᱵᱤᱥᱛᱟᱨ ᱛᱮᱵᱚᱱ ᱜᱟᱞᱢᱟᱨᱟᱜᱼᱟ᱾ ᱟᱫᱚ ᱡᱷᱟᱲᱠᱷᱚᱸᱰ ᱨᱮᱱ ᱵᱟᱨᱭᱟ ᱴᱟᱭᱜᱟᱨ ᱚᱠᱚᱭ ᱠᱟᱱᱟ ᱠᱤᱱ ᱟᱨ ᱢᱤᱫᱴᱮᱱ ᱥᱮᱨᱱᱤ ᱚᱠᱚᱭ ᱠᱟᱱᱟᱭ ᱟᱨ ᱱᱩᱠᱩ ᱚᱠᱟ ᱞᱮᱠᱟ ᱠᱚ ᱡᱷᱟᱲᱠᱷᱚᱸᱰ ᱨᱮᱠᱚ ᱫᱟᱦᱟᱲᱚᱜ ᱠᱟᱱᱟ ᱥᱮᱠᱚ ᱫᱟᱦᱲᱟᱜ ᱠᱟᱱᱟ ᱥᱮᱠᱚ ᱜᱟᱨᱡᱟᱜ ᱠᱟᱱᱟ, ᱱᱩᱠᱩᱣᱟᱜ ᱜᱟᱨᱡᱟᱣ ᱦᱚᱸ ᱠᱩᱪ ᱵᱚᱱ ᱵᱟᱰᱟᱭ ᱛᱟᱠᱚᱣᱟ᱾ ᱟᱫᱚ ᱫᱮᱞᱟ ᱵᱚᱱ ᱛᱚᱵᱮ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱡᱷᱟᱲᱠᱷᱚᱸᱰ ᱨᱮᱱ ᱵᱟᱨᱭᱟ ᱴᱟᱭᱜᱟᱨ ᱫᱚ ᱚᱠᱚᱭ ᱠᱤᱱ ᱠᱟᱱᱟ ᱠᱤᱱ, ᱫᱮᱞᱟ ᱵᱚᱱ ᱞᱟᱦᱟ ᱥᱮᱫ ᱵᱷᱤᱰᱤᱭᱳ ᱨᱮᱵᱚᱱ ᱵᱟᱲᱟᱭᱟ᱾ ᱛᱚᱵᱮ ᱯᱟᱹᱦᱤᱞ ᱴᱟᱭᱜᱟᱨ ᱫᱚ ᱟᱵᱚ ᱵᱚᱱ ᱵᱟᱲᱟᱭᱟ ᱠᱚᱞᱦᱟᱱ ᱨᱮᱱ ᱴᱟᱭᱜᱟᱨ ᱪᱟᱢᱯᱟᱭ ᱥᱚᱨᱮᱱ᱾ ᱩᱱᱤ ᱫᱚ ᱠᱚᱞᱦᱟᱱ ᱴᱟᱭᱜᱟᱨ ᱥᱮ ᱡᱷᱟᱲᱠᱷᱚᱸᱰ ᱴᱟᱭᱜᱟᱨ ᱠᱚ ᱢᱮᱛᱟᱭᱟ᱾ ᱟᱨ ᱱᱩᱭ ᱫᱚ ᱱᱚᱣᱟ ᱡᱷᱟᱲᱠᱷᱚᱸᱰ ᱨᱮᱱ ᱠᱤᱪᱷᱩ ᱫᱤᱱ ᱞᱟᱹᱜᱤᱫ, 6 ᱢᱟᱹᱦᱱᱟᱹ ᱞᱟᱹᱜᱤᱫ ᱢᱩᱠᱷᱭᱚᱢᱚᱱᱛᱨᱤ ᱦᱚᱸᱭ ᱵᱮᱱᱟᱣ ᱞᱮᱱᱟ᱾ ᱡᱟᱵ ᱦᱮᱢᱚᱱᱛ ᱥᱚᱨᱮᱱ ᱡᱮᱞᱮ ᱪᱟᱞᱟᱣ ᱟᱠᱟᱱ ᱛᱟᱦᱮᱱᱟ, ᱩᱱ ᱚᱠᱛᱮ ᱨᱮ ᱱᱩᱭ ᱠᱚ ᱵᱮᱱᱟᱣ ᱞᱮᱫᱮᱭᱟ᱾ ᱟᱨ ᱡᱟᱵ ᱦᱮᱢᱚᱱᱛ ᱥᱚᱨᱮᱱᱮ ᱩᱰᱩᱠᱮᱱ ᱠᱷᱟᱡ, ᱩᱱᱤ ᱟᱨᱦᱚᱸ ᱢᱩᱠᱷᱭᱚᱢᱚᱱᱛᱨᱤ ᱵᱮᱱᱟᱣ ᱨᱩᱣᱟᱹᱲ ᱮᱱᱟ᱾ ᱛᱚᱵᱮ ᱱᱩᱭ ᱫᱚ ᱠᱤᱪᱷᱩ ᱫᱤᱱ ᱵᱟᱫ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱵᱟᱹᱜᱤ ᱠᱟᱛᱮ ᱵᱤᱡᱮᱯᱤ ᱨᱮ ᱥᱟᱢᱤᱞ ᱮᱱᱟ᱾ ᱟᱨ ᱵᱤᱡᱮᱯᱤ ᱦᱚᱸ ᱚᱱᱟ ᱤᱭᱟᱹ ᱛᱮᱜᱮ ᱠᱚ ᱥᱟᱢᱤᱞ ᱟᱠᱟᱫᱮᱭᱟ ᱡᱮ ᱩᱱᱤ ᱫᱚ ᱢᱤᱫᱴᱮᱱ ᱠᱚᱞᱦᱟᱱ ᱴᱟᱭᱜᱟᱨ ᱠᱟᱱᱟᱭ, ᱢᱟᱱᱮ ᱠᱚᱞᱦᱟᱱ ᱪᱷᱮᱛᱨᱚ ᱫᱚ ᱩᱱᱤᱭᱟᱜ ᱦᱮᱱᱰᱮᱞ ᱨᱮ ᱪᱟᱞᱟᱜ ᱠᱟᱱᱟ᱾ ᱚᱱᱟ ᱤᱭᱟᱹᱛᱮ ᱩᱱᱤ ᱟᱠᱚ ᱥᱮᱫ ᱠᱚ ᱥᱮᱞᱮᱫ ᱠᱟᱫᱮᱭᱟ᱾ ᱟᱨ ᱱᱮᱥᱟᱜ ᱵᱤᱫᱷᱟᱱ ᱥᱚᱵᱷᱟ ᱨᱮᱫᱚ ᱵᱚᱞᱮ ᱯᱩᱨᱟᱹᱯᱩᱨᱤ ᱠᱚᱞᱦᱟᱱ ᱪᱷᱮᱛᱨᱚ ᱨᱮᱱ ᱛᱤᱱᱟᱹᱜ ᱵᱤᱡᱮᱯᱤ ᱨᱮᱱ ᱠᱮᱱᱰᱤᱰᱮᱴ ᱠᱚ ᱛᱟᱦᱮᱱᱟ, ᱥᱟᱱᱟᱢ ᱩᱱᱤᱭᱟᱜ ᱟᱱᱰᱟᱨ ᱨᱮᱠᱚ ᱛᱟᱦᱮᱱᱟ, ᱩᱱᱤ ᱴᱟᱭᱜᱟᱨ ᱟᱱᱰᱟᱨ, ᱭᱟᱱᱤ ᱪᱟᱢᱯᱟᱭ ᱥᱚᱨᱮᱱ ᱟᱱᱰᱟᱨ ᱨᱮᱠᱚ ᱛᱟᱦᱮᱱᱟ᱾ ᱟᱨ ᱩᱱᱤ ᱫᱚ ᱥᱟᱱᱟᱢᱮ ᱡᱤᱛᱟᱹᱣ ᱦᱚᱪᱚ ᱠᱚᱣᱟ᱾ ᱟᱫᱚ ᱫᱚᱥᱟᱨᱤᱡ ᱴᱟᱭᱜᱟᱨ ᱫᱚ ᱠᱟᱱᱟᱭ ᱜᱤᱨᱤᱰᱤ ᱴᱟᱭᱜᱟᱨ ᱥᱮ ᱡᱷᱟᱲᱠᱷᱚᱸᱰ ᱴᱟᱭᱜᱟᱨ ᱥᱮ ᱰᱩᱢᱨᱤ ᱴᱟᱭᱜᱟᱨ᱾ ᱩᱱᱤ ᱫᱚᱭ ᱦᱩᱭᱩᱜ ᱠᱟᱱᱟ ᱴᱟᱭᱜᱟᱨ ᱡᱟᱭᱨᱟᱢ ᱢᱟᱦᱟᱛᱚ, ᱡᱟᱦᱟᱸᱭ ᱫᱚ ᱡᱮᱠᱮᱮᱞᱮᱢ ᱨᱮᱱ ᱞᱤᱰᱟᱨ ᱠᱟᱱᱟᱭ, ᱢᱟᱱᱮ ᱚᱱᱟ ᱯᱟᱨᱴᱤ ᱨᱮᱱ, ᱡᱟᱦᱟᱸ ᱫᱚ ᱱᱟᱣᱟ ᱯᱟᱨᱴᱤ ᱠᱟᱱᱟ, ᱚᱱᱟ ᱨᱮᱱ ᱢᱤᱫᱴᱮᱱ ᱱᱮᱛᱟ ᱠᱟᱱᱟᱭ᱾ ᱟᱨ ᱵᱤᱫᱷᱟᱱ ᱥᱚᱵᱷᱟ ᱨᱮ ᱩᱱᱤ ᱦᱚᱸ ᱟᱭᱢᱟ ᱠᱮᱱᱰᱤᱰᱮᱴ ᱮ ᱛᱤᱸᱜᱩ ᱟᱠᱟᱫ ᱠᱚᱣᱟ᱾ ᱟᱨ ᱩᱱᱤ ᱦᱚᱸ ᱱᱤᱛᱚᱜ ᱮ ᱫᱟᱣᱟᱭᱮᱫᱟ ᱡᱮ ᱢᱮᱱᱛᱮ ᱡᱷᱟᱲᱠᱷᱚᱸᱰ ᱨᱮ ᱤᱧᱟᱹᱜ ᱯᱟᱨᱴᱤ ᱨᱮᱭᱟᱜ ᱥᱚᱨᱠᱟᱨ ᱵᱮᱱᱟᱜᱼᱟ᱾ ᱟᱫᱚ ᱛᱤᱱᱟᱹᱜ ᱮ ᱫᱟᱲᱮᱭᱟᱜ ᱠᱟᱱᱟ, ᱚᱱᱟ ᱫᱚ 23 ᱱᱚᱵᱷᱮᱢᱵᱚᱨ ᱦᱤᱞᱳᱜ ᱜᱮᱵᱚᱱ ᱧᱮᱞ ᱫᱟᱲᱮᱭᱟᱜᱼᱟ᱾ ᱟᱨ ᱡᱟᱦᱟᱸᱭ ᱠᱚᱞᱦᱟᱱ ᱴᱟᱭᱜᱟᱨ ᱮ ᱦᱩᱭᱩᱜ ᱠᱟᱱᱟ, ᱩᱱᱤ ᱫᱚᱭ ᱦᱩᱭᱩᱜ ᱠᱟᱱᱟ ᱪᱟᱢᱯᱟᱭ ᱥᱚᱨᱮᱱ, ᱡᱟᱦᱟᱸᱭ ᱫᱚᱵᱚᱱ ᱵᱟᱲᱟᱭ ᱠᱮᱫ᱾ ᱩᱱᱤ ᱦᱚᱸ ᱱᱤᱛᱚᱜ ᱠᱚᱞᱦᱟᱱ ᱨᱮ ᱯᱩᱨᱟᱹᱯᱩᱨᱤ ᱥᱮ ᱯᱩᱨᱟᱹ ᱡᱷᱟᱲᱠᱷᱚᱸᱰ ᱨᱮ ᱩᱱᱤ ᱦᱚᱸ ᱯᱩᱨᱟᱹᱯᱩᱨᱤ ᱫᱟᱣᱟᱭ ᱴᱷᱚᱠᱟᱣ ᱮᱫᱟ ᱡᱮ ᱟᱵ ᱠᱤ ᱵᱟᱨ ᱵᱤᱡᱮᱯᱤ ᱥᱚᱨᱠᱟᱨ, ᱭᱟᱱᱤ ᱡᱷᱟᱲᱠᱷᱚᱸᱰ ᱨᱮᱫᱚ ᱱᱤᱛᱚᱜ ᱫᱚ ᱵᱚᱞᱮ ᱠᱚᱢᱚᱞ ᱯᱷᱩᱞ ᱜᱮ ᱠᱷᱤᱞᱟᱹᱜᱼᱟ, ᱚᱱᱟᱜᱮ ᱢᱚᱡᱽ ᱛᱮ ᱵᱟᱦᱟ ᱨᱩᱣᱟᱹᱲᱚᱜᱼᱟ᱾ ᱟᱨ ᱡᱷᱟᱲᱠᱷᱚᱸᱰ ᱢᱩᱠᱛᱤ ᱢᱳᱨᱪᱟ ᱫᱚ ᱱᱚᱰᱮ ᱡᱷᱟᱲᱠᱷᱚᱸᱰ ᱠᱷᱚᱱ ᱱᱤᱛᱚᱜ ᱫᱚᱭ ᱯᱩᱨᱟᱹᱯᱩᱨᱤ ᱥᱟᱯᱷᱟ ᱩᱛᱟᱹᱨᱚᱜᱼᱟ᱾ ᱪᱮᱫᱟᱜ ᱥᱮ ᱡᱷᱟᱲᱠᱷᱚᱸᱰ ᱢᱩᱠᱛᱤ ᱢᱳᱨᱪᱟ ᱫᱚ ᱵᱚᱞᱮ ᱫᱷᱳᱠᱮᱵᱟᱡᱽ ᱥᱚᱨᱠᱟᱨ ᱠᱟᱱᱟᱭ, ᱚᱱᱠᱟᱭ ᱢᱮᱱᱮᱜᱼᱟ᱾ ᱟᱫᱚ ᱱᱩᱠᱩ ᱯᱟᱨᱴᱤ ᱥᱮ ᱱᱩᱠᱩ ᱱᱮᱛᱟ ᱫᱚ ᱪᱤᱠᱟᱢ ᱢᱮᱱ ᱠᱮᱭᱟ, ᱱᱤᱛᱚᱜ ᱫᱚ ᱦᱟᱱᱛᱮ ᱟᱠᱚ ᱱᱟᱛᱮ ᱟᱠᱚ, ᱡᱟᱦᱟᱸ ᱥᱮᱫ ᱮ ᱛᱟᱦᱮᱱᱟ ᱩᱱᱨᱮ ᱚᱱᱟ ᱞᱮᱠᱟᱭ ᱨᱚᱲᱟ᱾ ᱟᱫᱚ ᱱᱩᱠᱩᱣᱟᱜ ᱫᱚ ᱚᱠᱟ ᱜᱮ ᱵᱟᱵᱚᱱ ᱵᱩᱡᱽ ᱫᱟᱲᱮᱭᱟᱜᱼᱟ᱾ ᱟᱨ ᱱᱩᱠᱩ ᱫᱚ ᱢᱤᱫᱴᱮᱱ ᱵᱩᱡᱷᱟᱹᱣ ᱠᱟᱜ ᱢᱮ ᱫᱟᱞ ᱵᱟᱫᱞᱩ ᱱᱮᱛᱟ ᱠᱟᱱᱟ ᱠᱚ᱾ ᱟᱫᱚ ᱱᱩᱭ ᱪᱟᱢᱯᱟᱭ ᱥᱚᱨᱮᱱ ᱠᱚᱞᱦᱟᱱ ᱴᱟᱭᱜᱟᱨ ᱱᱤᱛᱚᱜ ᱫᱚ ᱵᱚᱦᱩᱛ ᱢᱩᱥᱠᱤᱞ ᱨᱮᱦᱚᱸᱭ ᱯᱟᱲᱟᱣ ᱟᱠᱟᱱᱟ᱾ ᱪᱮᱫᱟᱜ ᱥᱮ ᱦᱚᱞᱟ ᱢᱟᱦᱫᱮᱨ ᱜᱮ ᱥᱩᱨ ᱫᱤᱱ ᱜᱮ ᱪᱟᱞᱟᱣ ᱮᱱᱟᱭ ᱡᱷᱟᱲᱠᱷᱚᱸᱰ ᱥᱮᱨᱱᱤ, ᱡᱟᱦᱟᱸᱭ ᱫᱚᱠᱚ ᱢᱮᱛᱟᱭ ᱠᱟᱱ ᱠᱚᱞᱯᱚᱱᱟ ᱢᱩᱨᱢᱩ ᱥᱚᱨᱮᱱ, ᱦᱮᱢᱚᱱᱛ ᱥᱚᱨᱮᱱ ᱨᱮᱱ ᱚᱲᱟᱜ ᱦᱚᱲ᱾ ᱩᱱᱤ ᱦᱚᱸ ᱡᱟᱵ ᱦᱮᱢᱚᱱᱛ ᱥᱚᱨᱮᱱ ᱡᱮᱞ ᱨᱮᱭ ᱛᱟᱦᱮᱸ ᱞᱮᱱᱟ, ᱩᱱ ᱚᱠᱛᱮ ᱨᱮᱜᱮ ᱩᱱᱤ ᱨᱟᱡᱽᱱᱤᱛᱤ ᱨᱮ ᱩᱛᱨᱟᱹᱣ ᱟᱠᱟᱱᱟ᱾ ᱚᱱᱟ ᱞᱟᱦᱟ ᱫᱚ ᱩᱱᱤ ᱫᱚ ᱢᱤᱫᱴᱮᱱ ᱜᱨᱤᱦᱤᱱᱤᱭ ᱛᱟᱦᱮᱸ ᱞᱮᱱᱟ, ᱢᱤᱫᱴᱮᱱ ᱚᱲᱟᱜ ᱨᱮᱱ ᱫᱟᱠᱟ ᱩᱛᱩᱭᱤᱡ ᱜᱚᱜᱚᱭ ᱦᱚᱲᱮ ᱛᱟᱦᱮᱸ ᱞᱮᱱᱟ, ᱟᱨ ᱥᱟᱶᱛᱮ ᱟᱭᱟᱜ ᱡᱟᱦᱟᱸᱭ ᱠᱟᱹᱢᱤ ᱠᱟᱱ ᱛᱟᱦᱮᱱᱟ, ᱴᱤᱪᱟᱨ ᱠᱟᱱᱟᱭ ᱥᱮ ᱪᱮᱞᱮ ᱠᱟᱱᱟᱭ, ᱚᱱᱟᱜᱮ ᱠᱚᱜᱮᱭ ᱠᱟᱹᱢᱤᱭᱮᱫ ᱛᱟᱦᱮᱱᱟ᱾ ᱨᱟᱡᱽᱱᱤᱛᱤ ᱨᱮᱫᱚ ᱠᱟᱹᱵᱷᱤ ᱵᱟᱭ ᱥᱚᱪᱟᱣ ᱟᱠᱟᱫ ᱛᱟᱦᱮᱱᱟ ᱡᱮ ᱢᱮᱱᱛᱮᱧ ᱦᱤᱡᱩᱜᱼᱟ, ᱱᱚᱣᱟ ᱫᱚ ᱟᱡ ᱮ ᱢᱮᱱᱮᱫ ᱠᱟᱱᱟ᱾ ᱟᱫᱚ ᱥᱟᱹᱨᱤᱜᱮ ᱩᱱᱤ ᱦᱚᱸ ᱟᱡᱨᱮᱱ ᱵᱟᱵᱟ ᱦᱚᱲ ᱡᱚᱠᱷᱚᱱ ᱡᱮᱞ ᱞᱮ ᱵᱚᱞᱚᱭᱮᱱ ᱠᱷᱟᱱ, ᱩᱱᱤᱭᱟᱜ ᱜᱮᱨ ᱢᱚᱡᱩᱫᱜᱤ ᱨᱮ, ᱩᱱᱤᱭᱟᱜ ᱜᱮᱨ ᱦᱟᱹᱡᱨᱤ ᱨᱮ ᱱᱩᱭ ᱨᱟᱡᱽᱱᱤᱛᱤ ᱨᱮ ᱩᱛᱨᱟᱹᱜ ᱦᱩᱭᱮᱱ ᱛᱟᱭᱟ᱾ ᱟᱨ ᱱᱩᱭ ᱫᱚ ᱢᱤᱫᱴᱮᱱ ᱚᱞᱚᱜ ᱯᱟᱲᱦᱟᱜ ᱠᱩᱲᱤ ᱠᱟᱱᱛᱮ ᱥᱮ ᱚᱞᱚᱜ ᱯᱟᱲᱦᱟᱜ ᱵᱟᱹᱦᱩ ᱠᱩᱲᱤ ᱠᱟᱱᱛᱮ, ᱡᱟᱦᱟᱱᱟᱜ ᱮᱴᱠᱮᱴᱚᱬᱮ ᱥᱮ ᱡᱟᱦᱟᱱᱟᱜ ᱟᱠᱚᱴ ᱫᱚ ᱵᱟᱝ ᱯᱟᱲᱟᱣ ᱟᱫᱮᱭᱟ᱾ ᱟᱨ ᱱᱩᱭ ᱫᱚ ᱯᱩᱨᱟᱹᱯᱩᱨᱤ ᱵᱷᱟᱥᱚᱱ ᱥᱮ ᱫᱟᱬᱟᱱ ᱨᱮ ᱟᱹᱰᱤ ᱨᱟᱯᱛᱟᱨ ᱨᱮ ᱟᱭᱟᱜ ᱨᱟᱡᱽᱱᱤᱛᱤᱭᱮ ᱯᱨᱚᱪᱟᱨ ᱯᱨᱚᱥᱟᱨ ᱠᱮᱫᱟ᱾ ᱟᱨ ᱩᱱᱤᱭᱟᱜ ᱜᱮᱨ ᱢᱚᱡᱩᱫᱜᱤ ᱨᱮᱜᱮ ᱜᱟᱱᱰᱮ ᱵᱤᱫᱷᱟᱱ ᱥᱚᱵᱷᱟ ᱩᱯᱪᱩᱱᱟᱣ ᱠᱷᱚᱡ ᱦᱚᱸᱭ ᱡᱤᱛᱟᱹᱣ ᱮᱱᱟ᱾ ᱟᱫᱚ ᱱᱚᱣᱟ ᱤᱭᱟᱹᱛᱮ ᱱᱩᱭ ᱫᱚ ᱡᱷᱟᱲᱠᱷᱚᱸᱰ ᱥᱮᱨᱱᱤ ᱠᱚ ᱢᱮᱛᱟᱭ ᱠᱟᱱᱟ᱾ ᱟᱨ ᱞᱳᱠᱥᱚᱵᱷᱟ ᱨᱮᱦᱚᱸ ᱯᱩᱨᱟᱹᱯᱩᱨᱤ ᱯᱩᱨᱟᱹ ᱡᱷᱟᱲᱠᱷᱚᱸᱰ ᱨᱮ ᱯᱩᱨᱟᱹᱯᱩᱨᱤ ᱯᱨᱚᱪᱟᱨ ᱯᱨᱚᱥᱟᱨ ᱠᱮᱫᱟ᱾ ᱟᱨ ᱱᱤᱛᱚᱜ ᱡᱟᱦᱟᱸ ᱵᱤᱫᱷᱟᱱ ᱥᱚᱵᱷᱟ ᱨᱮᱭᱟᱜ ᱪᱩᱱᱟᱣ ᱥᱮᱴᱮᱨ ᱟᱠᱟᱱ, ᱱᱚᱣᱟ ᱨᱮᱦᱚᱸ ᱯᱩᱨᱟᱹ ᱡᱷᱟᱲᱠᱷᱚᱸᱰ ᱨᱮ ᱥᱴᱟᱨ ᱯᱨᱚᱪᱟᱨᱚᱠ ᱨᱩᱯ ᱛᱮ ᱯᱩᱨᱟᱹᱯᱩᱨᱤᱭᱮ ᱯᱨᱚᱪᱟᱨᱮᱫ ᱠᱟᱱᱟ᱾ ᱟᱨ ᱱᱩᱭᱟᱜ ᱯᱨᱚᱪᱟᱨ ᱯᱨᱚᱥᱟᱨ ᱧᱮᱞᱛᱮ ᱵᱤᱡᱮᱯᱤ ᱫᱚ ᱯᱩᱨᱟᱹᱯᱩᱨᱤ ᱠᱚ ᱵᱚᱛᱚᱨ ᱩᱛᱟᱹᱨ ᱟᱠᱟᱱᱟ᱾ ᱦᱩᱭ ᱫᱟᱲᱮᱭᱟᱜᱼᱟ ᱵᱚᱞᱮ ᱱᱩᱭᱮ ᱯᱟᱥᱟᱭ ᱯᱟᱞᱴᱟᱣ ᱫᱟᱲᱮᱭᱟᱜᱼᱟ᱾ ᱟᱫᱚ ᱥᱟᱹᱨᱤ ᱢᱟ ᱥᱟᱹᱨᱤ ᱠᱟᱱ ᱜᱮ, ᱱᱩᱭ ᱦᱚᱸ ᱱᱟᱭᱟ ᱞᱤᱰᱟᱨ ᱠᱟᱱᱟᱭ ᱥᱮ ᱱᱟᱭᱟ ᱱᱮᱛᱨᱤ ᱠᱟᱱᱟᱭ᱾ ᱚᱱᱟ ᱤᱭᱟᱹᱛᱮ ᱟᱨ ᱱᱚᱣᱟ ᱥᱟᱶᱨᱮ ᱦᱮᱢᱚᱱᱛ ᱥᱚᱨᱮᱱ ᱢᱟᱭᱭᱟ ᱥᱟᱢᱟᱱ ᱭᱳᱡᱽᱱᱟ ᱞᱟᱹᱜᱤᱫ 1000 ᱠᱟᱛᱮ ᱡᱟᱦᱟᱸ ᱯᱚᱭᱥᱟ ᱮᱢᱚᱜ ᱮ ᱫᱷᱩᱨᱟᱹᱣ ᱮᱱᱟ, ᱫᱷᱟᱲᱟᱫᱷᱟᱲ ᱠᱷᱟᱛᱟ ᱨᱮ ᱵᱚᱞᱚ ᱫᱷᱩᱨᱟᱹᱣ ᱮᱱᱟ ᱜᱚᱜᱚ ᱦᱚᱲᱟᱜ ᱠᱷᱟᱛᱟ ᱨᱮ, ᱛᱚᱵᱮ ᱯᱩᱨᱟᱹ ᱡᱷᱟᱲᱠᱷᱚᱸᱰ ᱨᱮᱱ ᱜᱚᱜᱚ ᱦᱚᱲ ᱫᱚ ᱯᱩᱨᱟᱹᱯᱩᱨᱤ ᱨᱟᱹᱥᱠᱟᱹ ᱨᱮ ᱢᱮᱱᱟᱜ ᱠᱚᱣᱟ᱾ ᱟᱨ ᱡᱟᱦᱟᱸ ᱨᱮᱜᱮ ᱠᱚᱞᱯᱚᱱᱟ ᱥᱚᱨᱮᱱ ᱥᱮ ᱠᱚᱞᱯᱚᱱᱟ ᱢᱩᱨᱢᱩ ᱥᱚᱨᱮᱱᱮ ᱪᱟᱞᱟᱜ ᱠᱟᱱᱟ, ᱚᱸᱰᱮ ᱫᱚ ᱯᱩᱨᱟᱹᱯᱩᱨᱤ ᱵᱷᱤᱲ ᱡᱟᱢᱟᱜ ᱠᱟᱱᱟ᱾ ᱱᱚᱣᱟ ᱠᱚ ᱧᱮᱞ ᱛᱮᱜᱮ ᱵᱤᱡᱮᱯᱤ ᱫᱚ ᱱᱤᱛᱚᱜ ᱯᱩᱨᱟᱹᱯᱩᱨᱤ ᱵᱚᱛᱚᱨ ᱛᱮ ᱛᱷᱟᱨ ᱛᱷᱟᱨᱟᱣ ᱩᱛᱟᱹᱨ ᱟᱠᱟᱱᱟ᱾ ᱟᱨ ᱱᱚᱝᱠᱟᱛᱮ ᱱᱩᱭ ᱠᱚᱞᱯᱚᱱᱟ ᱢᱩᱨᱢᱩ ᱥᱚᱨᱮᱱ ᱫᱚ ᱯᱩᱨᱟᱹᱯᱩᱨᱤ ᱥᱴᱟᱨ ᱯᱨᱚᱪᱟᱨᱚᱠ ᱥᱮ ᱥᱴᱟᱨ ᱯᱨᱚᱪᱟᱨᱚᱠ ᱮ ᱵᱮᱱᱟᱣ ᱩᱛᱟᱹᱨ ᱟᱠᱟᱱᱟ᱾ ᱟᱨ ᱱᱩᱭᱟᱜ ᱵᱚᱞ ᱵᱩᱛᱮ ᱛᱮᱜᱮ ᱱᱤᱛᱚᱜ ᱯᱩᱨᱟᱹ ᱡᱷᱟᱲᱠᱷᱚᱸᱰ ᱨᱮ ᱟᱹᱰᱤ ᱜᱷᱟᱢᱟᱥᱟᱱ ᱞᱟᱹᱲᱦᱟᱹᱭ ᱦᱩᱭᱩᱜ ᱠᱟᱱᱟ ᱤᱞᱮᱠᱥᱚᱱ ᱨᱮ᱾ ᱟᱨ ᱡᱟᱦᱟᱸ ᱫᱚ ᱠᱚᱞᱦᱟᱱ ᱨᱮ ᱥᱮᱱ ᱠᱟᱛᱮ ᱯᱩᱨᱟᱹᱯᱩᱨᱤ ᱵᱷᱟᱥᱚᱱᱮ ᱫᱷᱩᱨᱟᱹᱣ ᱮᱱᱟ᱾ ᱟᱨ ᱚᱸᱰᱮ ᱫᱚ ᱱᱤᱛᱚᱜ ᱮ ᱛᱤᱸᱜᱩ ᱟᱠᱟᱱᱟ, ᱵᱤᱡᱮᱯᱤ ᱨᱮᱱ ᱠᱮᱱᱰᱤᱰᱮᱴ ᱠᱟᱱᱟᱭ ᱥᱮ ᱵᱤᱡᱮᱯᱤ ᱨᱮᱱ ᱞᱟᱦᱟ ᱫᱚᱭ ᱛᱟᱦᱮᱸ ᱠᱟᱱᱟ ᱜᱚᱱᱮᱥ ᱢᱟᱦᱞᱤ᱾ ᱟᱨ ᱩᱱᱤᱜᱮ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱠᱷᱚᱱᱮ ᱛᱤᱸᱜᱩ ᱟᱠᱟᱱᱟ᱾ ᱟᱫᱚ ᱱᱚᱰᱮ ᱫᱚᱠᱤᱱ ᱟᱫᱞᱤ ᱵᱟᱫᱞᱤ ᱠᱟᱱᱟ᱾ ᱪᱟᱢᱯᱟᱭ ᱴᱟᱭᱜᱟᱨ, ᱠᱚᱞᱦᱟᱱ ᱴᱟᱭᱜᱟᱨ, ᱩᱱᱤ ᱡᱷᱟᱲᱠᱷᱚᱸᱰ ᱢᱩᱠᱛᱤ ᱢᱳᱨᱪᱟ ᱨᱮᱭ ᱛᱟᱦᱮᱸ ᱞᱮᱱᱟ, ᱩᱱᱤ ᱫᱚᱭ ᱪᱟᱞᱟᱣ ᱮᱱᱟ ᱵᱤᱡᱮᱯᱤ ᱛᱮ, ᱟᱨ ᱵᱤᱡᱮᱯᱤ ᱨᱮ ᱜᱚᱱᱮᱥ ᱢᱟᱦᱞᱤᱭ ᱛᱟᱦᱮᱸ ᱞᱮᱱᱟ, ᱩᱱᱤ ᱫᱚ ᱡᱷᱟᱲᱠᱷᱚᱸᱰ ᱢᱩᱠᱛᱤ ᱢᱳᱨᱪᱟ ᱨᱮ ᱦᱮᱡ ᱮᱱᱟ᱾ ᱟᱫᱚ ᱡᱷᱟᱲᱠᱷᱚᱸᱰ ᱢᱩᱠᱛᱤ ᱢᱳᱨᱪᱟ ᱨᱮ ᱡᱟᱦᱟᱸᱭ ᱜᱚᱱᱮᱥ ᱢᱟᱹᱞᱤ ᱦᱮᱡ ᱟᱠᱟᱱ, ᱩᱱᱤᱭᱟᱜ ᱯᱨᱚᱪᱟᱨ ᱨᱮᱜᱮ ᱥᱮᱱ ᱞᱮᱱᱟᱭ ᱠᱚᱞᱯᱚᱱᱟ ᱥᱚᱨᱮᱱ, ᱡᱟᱦᱟᱸᱭ ᱫᱚ ᱡᱷᱟᱲᱠᱷᱚᱸᱰ ᱥᱮᱨᱱᱤ ᱠᱚ ᱢᱮᱛᱟᱭ ᱠᱟᱱ᱾ ᱟᱫᱚ ᱱᱩᱭ ᱥᱮᱨᱱᱤᱭᱟᱜ ᱠᱚᱞᱦᱟᱱ ᱴᱟᱭᱜᱟᱨᱟᱜ ᱡᱟᱦᱟᱸ ᱥᱮᱸᱫᱽ ᱠᱟᱱ ᱛᱟᱭᱟ ᱥᱮ ᱡᱟᱦᱟᱸ ᱡᱟᱭᱜᱟ ᱠᱟᱱ ᱛᱟᱭᱟ, ᱚᱸᱰᱮ ᱱᱚᱝᱠᱟᱭ ᱫᱟᱦᱲᱟᱣ ᱮᱱᱟ ᱥᱮ ᱱᱚᱝᱠᱟ ᱵᱷᱤᱲᱮ ᱡᱚᱢᱟᱣ ᱠᱮᱫᱟ, ᱚᱱᱟ ᱧᱮᱞᱛᱮ ᱠᱚᱞᱦᱟᱱ ᱴᱟᱭᱜᱟᱨ ᱫᱚ ᱵᱚᱛᱚᱨ ᱛᱮ ᱞᱩᱯᱩᱭ ᱞᱩᱯᱩᱭ ᱩᱛᱟᱹᱨ ᱠᱟᱱᱟ᱾ ᱟᱫᱚ ᱚᱸᱰᱮ ᱥᱮᱱ ᱠᱟᱛᱮ ᱱᱩᱭᱮ ᱢᱮᱱ ᱠᱮᱫᱟ ᱡᱮ ᱠᱚᱞᱦᱟᱱ ᱪᱷᱮᱛᱨᱚ ᱨᱮᱫᱚ ᱮᱠᱮᱱ ᱟᱜ ᱥᱟᱨ ᱪᱷᱟᱯ ᱧᱮᱞ ᱠᱟᱛᱮ ᱵᱷᱳᱴ ᱠᱚ ᱮᱢᱟ, ᱮᱴᱟᱜ ᱯᱟᱨᱴᱤ ᱨᱮᱫᱚ ᱵᱟᱠᱚ ᱵᱷᱳᱴᱟ, ᱱᱚᱣᱟ ᱫᱚ ᱜᱮᱨᱮᱱᱴᱤ ᱜᱮᱭᱟ᱾ ᱮᱱᱛᱮᱦᱚᱸ ᱩᱱᱟᱹᱜ ᱮ ᱨᱚᱲ ᱠᱮᱫ ᱨᱮᱦᱚᱸ, ᱢᱮᱱᱠᱷᱟᱱ ᱪᱟᱢᱯᱟᱭ ᱥᱚᱨᱮᱱᱟᱜ ᱵᱤᱨᱩᱫᱷ ᱨᱮᱫᱚ ᱱᱟᱥᱮ ᱦᱚᱸ ᱵᱟᱭ ᱨᱚᱲ ᱞᱮᱫᱟ᱾ ᱪᱮᱫᱟᱜ ᱥᱮ ᱩᱱᱤ ᱫᱚᱭ ᱮᱱᱛᱮᱦᱚᱸᱭ ᱢᱮᱱ ᱠᱮᱫᱟᱭ, ᱪᱟᱢᱯᱟᱭ ᱫᱚ ᱤᱧ ᱠᱟᱠᱟ ᱠᱟᱱᱟᱭ ᱥᱮ ᱠᱟᱠᱟ ᱦᱚᱧᱦᱟᱨᱤᱧ ᱠᱟᱱᱟᱭ᱾ ᱟᱫᱚ ᱱᱤᱛ ᱦᱟᱹᱵᱤᱡ ᱛᱮ ᱦᱮᱢᱚᱱᱛ ᱥᱚᱨᱮᱱ ᱦᱚᱸ ᱩᱱᱤ ᱠᱷᱤᱞᱟᱯ ᱥᱮ ᱩᱱᱤᱭᱟᱜ ᱧᱩᱛᱩᱢ ᱧᱩᱢ ᱠᱟᱛᱮ ᱡᱟᱦᱟᱱᱟᱜ ᱫᱚ ᱵᱟᱭ ᱢᱮᱱ ᱠᱟᱫᱟ᱾ ᱟᱨ ᱪᱟᱢᱯᱟᱭ ᱥᱚᱨᱮᱱ ᱦᱚᱸ ᱱᱩᱠᱤᱱᱟᱜ ᱵᱤᱨᱳᱫᱷ ᱫᱚ ᱵᱟᱭ ᱨᱚᱲᱮᱫ ᱠᱟᱱᱟ, ᱵᱟᱭ ᱨᱚᱲ ᱫᱟᱲᱮᱭᱟᱜ ᱠᱟᱱᱟ᱾ ᱟᱫᱚ ᱪᱮᱫ ᱦᱩᱭᱩᱜᱼᱟ ᱛᱟᱭᱚᱢ ᱫᱟᱨᱟᱭ, ᱟᱨᱦᱚᱸ ᱜᱷᱟᱨ ᱣᱟᱯᱥᱤᱭᱟᱭ ᱥᱮ ᱪᱤᱠᱟᱹᱭᱟᱭ, ᱚᱱᱟ ᱫᱚ ᱪᱩᱱᱟᱣ ᱵᱟᱫᱽ ᱜᱮᱵᱚᱱ ᱧᱮᱞᱟ᱾ ᱟᱨ ᱪᱟᱢᱯᱟᱭ ᱥᱚᱨᱮᱱ ᱱᱚᱰᱮ ᱠᱷᱚᱱᱮ ᱡᱤᱛᱟᱹᱣ ᱫᱟᱲᱮᱭᱟᱜ ᱠᱟᱱᱟ ᱥᱮ ᱵᱟᱭ ᱡᱤᱛᱟᱹᱣ ᱫᱟᱲᱮᱭᱟᱜ ᱠᱟᱱᱟ, ᱥᱮ ᱠᱚᱞᱦᱟᱱ ᱪᱷᱮᱛᱨᱚ ᱨᱮ ᱛᱤᱱᱟᱹᱜ ᱵᱤᱫᱷᱟᱱ ᱥᱚᱵᱷᱟ ᱥᱤᱴ ᱢᱮᱱᱟᱜᱼᱟ, ᱚᱸᱰᱮ ᱠᱷᱚᱱ ᱵᱤᱡᱮᱯᱤ ᱨᱮᱱ ᱛᱤᱱᱟᱹᱜ ᱮ ᱩᱰᱩᱠ ᱫᱟᱲᱮᱭᱟᱠᱚ ᱠᱟᱱᱟ ᱥᱮ ᱵᱟᱭ ᱩᱰᱩᱠ ᱫᱟᱲᱮᱭᱟᱠᱚ ᱠᱟᱱᱟ, ᱱᱚᱣᱟ ᱫᱚ 23 ᱛᱟᱹᱨᱤᱠᱷ ᱵᱚᱱ ᱧᱮᱞᱟ, 23 ᱱᱚᱵᱷᱮᱢᱵᱚᱨ ᱵᱚᱱ ᱧᱮᱞᱟ ᱟᱨ ᱵᱚᱱ ᱵᱩᱡᱷᱟᱹᱣᱟ ᱚᱠᱚᱭᱴᱟᱜ ᱥᱚᱨᱠᱟᱨ ᱠᱚ ᱵᱟᱱᱟᱜ ᱠᱟᱱᱟ᱾ ᱟᱫᱚ ᱛᱮᱦᱮᱧ ᱟᱵᱚ ᱵᱚᱱ ᱵᱟᱰᱟᱭ ᱠᱮᱫ ᱠᱚᱣᱟ ᱡᱷᱟᱲᱠᱷᱚᱸᱰ ᱨᱮ ᱵᱟᱨᱭᱟ ᱴᱟᱭᱜᱟᱨ ᱟᱨ ᱢᱤᱫᱴᱮᱱ ᱥᱮᱨᱱᱤ ᱞᱟᱹᱭ ᱠᱟᱛᱮ ᱛᱤᱱᱟᱹᱜ ᱟᱸᱴ ᱠᱚ ᱫᱟᱦᱲᱟᱜ ᱠᱟᱱᱟ ᱱᱚᱣᱟ ᱡᱷᱟᱲᱠᱷᱚᱸᱰ ᱨᱮ, ᱟᱨ ᱚᱠᱚᱭᱴᱟᱜ ᱠᱚ ᱫᱟᱲᱮᱜ ᱠᱟᱱᱟ ᱱᱟᱦᱟᱜ, ᱚᱱᱟ ᱫᱚ 23 ᱛᱟᱹᱨᱤᱠᱷ ᱵᱚᱱ ᱧᱮᱞ ᱧᱟᱢᱟ᱾ ᱟᱫᱚ ᱜᱟᱛᱮ ᱠᱚ, ᱛᱮᱦᱮᱧ ᱟᱵᱚ ᱯᱩᱨᱟᱹ ᱢᱚᱡᱽ ᱛᱮᱵᱚᱱ ᱵᱟᱰᱟᱭ ᱠᱮᱫᱟ ᱡᱷᱟᱲᱠᱷᱚᱸᱰ ᱴᱟᱭᱜᱟᱨᱟᱜ ᱛᱤᱱᱟᱹᱜ ᱯᱟᱣᱟᱨ ᱢᱮᱱᱟᱜᱼᱟ ᱥᱮ ᱚᱠᱚᱭ ᱠᱚ ᱠᱟᱱᱟ ᱠᱚ, ᱟᱨ ᱡᱷᱟᱲᱠᱷᱚᱸᱰ ᱥᱮᱨᱱᱤ ᱚᱠᱚᱭ ᱠᱟᱱᱟ, ᱚᱱᱟ ᱦᱚᱸᱵᱚᱱ ᱵᱟᱰᱟᱭ ᱠᱮᱫᱟ᱾ ᱟᱫᱚ ᱛᱮᱦᱮᱧᱟᱜ ᱵᱷᱤᱰᱤᱭᱳ ᱨᱮᱫᱚ ᱟᱵᱚ ᱤᱱᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜ ᱠᱟᱱᱟ᱾ ᱦᱤᱡᱩᱜ ᱠᱟᱱ ᱵᱷᱤᱰᱤᱭᱳ ᱞᱟᱹᱜᱤᱫ ᱟᱯᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱟᱨ ᱡᱟᱦᱟᱸᱭ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱ ᱠᱷᱟᱱ, ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱱᱚᱣᱟ ᱨᱮᱫᱚ ᱱᱚᱝᱠᱟ ᱜᱮ ᱛᱟᱡᱟ ᱛᱟᱡᱟ ᱠᱷᱚᱵᱚᱨᱤᱧ ᱟᱹᱜᱩᱭᱮᱫ ᱛᱟᱵᱚᱱᱟ᱾ ᱢᱟ ᱛᱚᱵᱮ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟ ᱜᱮᱵᱚᱱ ᱧᱟᱯᱟᱢᱚᱜ ᱠᱟᱱᱟ᱾ ᱟᱨᱦᱚᱸ ᱱᱮᱠᱥᱴ ᱵᱷᱤᱰᱤᱭᱳ ᱨᱮ ᱧᱟᱯᱟᱢ ᱦᱩᱭᱩᱜ ᱛᱟᱵᱚᱱᱟ᱾ ᱛᱚ ᱤᱱᱟᱹᱜ ᱫᱤᱱ ᱞᱟᱹᱜᱤᱫ ᱟᱯᱮ ᱥᱟᱱᱟᱢ ᱠᱚᱴᱷᱮᱱ ᱤᱧᱟᱹᱜ ᱱᱮᱦᱚᱨ ᱡᱮ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱢᱟ ᱛᱚᱵᱮ ᱢᱩᱪᱟᱹᱫ ᱨᱮ ᱤᱧ ᱥᱮᱱ ᱠᱷᱚᱱ ᱥᱟᱱᱟᱢ ᱠᱚᱜᱮ ᱜᱩᱱᱢᱟᱱ ᱡᱚᱦᱟᱨ᱾